ᱟᱨᱚ ᱢᱟᱱᱰᱤ ᱜᱮ᱾ ᱟᱨᱚ ᱢᱟᱱᱰᱤ ᱜᱮ᱾ ᱟᱹᱰᱤ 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 ᱜᱚᱨᱚᱵᱽ ᱨᱮᱱᱟᱜ ᱠᱟᱛᱷᱟ ᱮᱠᱫᱚᱢ᱾ ᱢᱟᱱᱰᱤ ᱯᱨᱟᱭᱤᱡᱽ ᱞᱮ ᱧᱟᱢ ᱠᱮᱫᱟ᱾ ᱪᱮᱦᱨᱟ ᱠᱟᱹᱢᱤ ᱞᱮᱠᱷᱟᱱ ᱞᱮ ᱠᱩᱲᱟᱹᱭ ᱢᱟᱞᱮ ᱧᱟᱢ ᱜᱮᱭᱟ᱾ ᱮᱠᱫᱚᱢ, ᱮᱠᱫᱚᱢ, ᱮᱠᱫᱚᱢ᱾ ᱛᱤ ᱛᱷᱟᱭᱚ ᱛᱟᱵᱚᱱ ᱯᱮ᱾ ᱟᱞᱮ ᱢᱟᱱᱰᱤ ᱯᱷᱮᱢᱤᱞᱤ ᱞᱮ ᱧᱟᱢ ᱟᱠᱟᱫ ᱮᱠᱫᱚᱢ᱾ ᱟᱫᱚ ᱫᱚᱢᱮ ᱡᱳᱨ ᱡᱳᱨ ᱧᱚᱜ ᱛᱟᱲᱟᱢ ᱯᱮ ᱥᱮᱭᱟ᱾ ᱦᱮᱸ᱾ ᱜᱚᱲᱚ ᱜᱚᱲᱚ ᱛᱟᱵᱚᱱ ᱯᱮ ᱮᱠᱫᱚᱢ᱾ ᱟᱪᱪᱷᱟ, ᱟᱨ ᱢᱤᱫᱴᱟᱝ ᱚᱱᱟ ᱩᱪᱷᱟᱹᱱ ᱜᱮ ᱫᱩᱦᱲᱟᱹ᱾ ᱡᱟᱦᱟᱸᱭ ᱡᱩᱫᱤ ᱯᱨᱟᱭᱤᱡᱽ ᱮᱢᱚᱜ ᱫᱚ ᱩᱲᱤᱥᱥᱟ ᱰᱷᱤᱞᱟᱹᱨᱟ, ᱰᱷᱤᱞᱟᱹᱣᱟᱨᱟ᱾ ᱴᱩᱥᱚᱞ ᱰᱷᱤᱞᱟᱹ᱾ ᱰᱷᱤᱞᱟᱹᱣᱟᱨᱟ ᱟᱹᱛᱩ ᱨᱤᱱᱤᱡ᱾ ᱦᱮᱸ, ᱴᱷᱤᱠ᱾ ᱟᱪᱪᱷᱟ, ᱟᱪᱪᱷᱟ, ᱟᱪᱪᱷᱟ᱾ ᱦᱳᱭ, ᱦᱳᱭ, ᱦᱳᱭ᱾ ᱢᱟᱥᱮ ᱵᱷᱟᱭ᱾ ᱰᱷᱤᱞᱟᱹᱣᱟᱨᱟ ᱨᱤᱱᱤᱡ ᱩᱱᱤ ᱯᱨᱟᱭᱤᱡᱽ ᱮᱢᱚᱜ ᱠᱟᱱᱟ᱾ ᱦᱮᱸ, ᱴᱷᱤᱠ ᱜᱮᱭᱟ, ᱢᱟ᱾ ᱦᱩᱭ ᱱᱟ, ᱦᱩᱭ ᱱᱟ᱾ ᱞᱚᱜᱚᱱ, ᱞᱚᱜᱚᱱ᱾ ᱱᱚᱛᱮ ᱠᱟᱹᱴᱤᱡ ᱜᱚᱲᱵᱚᱲ ᱞᱮᱴᱚᱜ ᱠᱟᱱ ᱛᱤᱧᱟ᱾ ᱪᱩᱨ ᱢᱟᱨ, ᱪᱩᱨ ᱢᱟᱨ, ᱞᱮᱴᱚᱜ ᱠᱟᱱ ᱛᱤᱧᱟ᱾ 8 ᱱᱚᱢᱵᱚᱨ, ᱥᱴᱤᱞ ᱦᱟᱸᱰᱟ᱾ ᱥᱴᱤᱞ ᱦᱟᱸᱰᱟ᱾ ᱩᱱᱠᱩ ᱞᱮᱵᱲᱟ ᱠᱚ ᱢᱮ, ᱵᱤᱴᱤ᱾ ᱱᱚᱛᱮ ᱟᱹᱜᱩ ᱞᱮᱠᱚ ᱞᱮᱴᱚ᱾ 8 ᱱᱚᱢᱵᱚᱨ ᱯᱨᱟᱭᱤᱡᱽ, ᱥᱴᱤᱞ ᱦᱟᱸᱰᱟ᱾ ᱱᱚᱣᱟ ᱫᱚ ᱪᱟᱞ ᱟᱹᱠᱤᱱ ᱨᱟᱱᱤ ᱦᱟᱸᱥᱫᱟ ᱫᱚᱨᱯᱷᱩᱞᱤ ᱟᱨ ᱧᱟᱢ ᱟᱹᱠᱤᱱ ᱨᱟᱱᱤ ᱦᱟᱸᱥᱫᱟ, ᱱᱚᱣᱟ ᱠᱤᱱ ᱪᱟᱞᱟ ᱟᱨ ᱧᱟᱢ ᱟᱹᱠᱤᱱ ᱠᱟᱡᱚᱞ ᱦᱟᱸᱥᱫᱟ, ᱤᱪᱨᱟᱹᱥᱚᱲ᱾ 8 ᱱᱚᱢᱵᱚᱨ ᱯᱨᱟᱭᱤᱡᱽ ᱥᱴᱤᱞ ᱜᱟᱜᱽᱨᱟ, ᱪᱟᱞ ᱟᱹᱠᱤᱱ ᱨᱟᱱᱤ ᱦᱟᱸᱥᱫᱟ ᱟᱨ ᱧᱟᱢ ᱟᱹᱠᱤᱱ ᱱᱚᱣᱟ ᱯᱨᱟᱭᱤᱡᱽ ᱫᱚ ᱠᱟᱡᱚᱞ ᱦᱟᱸᱥᱫᱟ, ᱤᱪᱨᱟᱹᱥᱚᱲ, ᱟᱨ ᱨᱟᱱᱤ ᱦᱟᱸᱥᱫᱟ᱾ ᱮ ᱵᱤᱴᱤ, ᱢᱟ ᱱᱚᱣᱟ ᱯᱨᱟᱭᱤᱡᱽ ᱧᱟᱢ ᱠᱟᱛᱮ ᱪᱮᱫ ᱞᱮᱠᱟᱢ ᱟᱹᱭᱠᱟᱹᱣ ᱠᱮᱜᱼᱟ? ᱢᱤᱫ ᱵᱟᱨ ᱠᱟᱛᱷᱟ ᱫᱤᱥᱚᱢ ᱦᱚᱲ ᱥᱟᱢᱟᱝ ᱨᱮ ᱜᱚᱲᱚ ᱠᱚ᱾ ᱤᱧᱟᱹᱜ ᱧᱩᱛᱩᱢ ᱫᱚ ᱚᱧᱡᱚᱞᱤ ᱢᱟᱱᱰᱤ, ᱵᱟᱵᱟ ᱧᱩᱛᱩᱢ ᱫᱚ ᱨᱚᱵᱤᱱᱫᱨᱚ ᱢᱟᱱᱰᱤ, ᱟᱨ ᱟᱹᱛᱩ ᱛᱟᱞᱮ ᱫᱚ ᱠᱩᱴᱤᱥᱚᱨ᱾ ᱟᱨ ᱱᱚᱣᱟ ᱯᱮᱱ ᱯᱨᱟᱭᱤᱡᱽ ᱧᱟᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱨ ᱦᱩᱭ ᱦᱤᱡᱩᱜ ᱜᱮᱭᱟ᱾ ᱱᱟᱨᱟ ᱦᱤᱡᱩᱜ ᱜᱮᱭᱟ ᱯᱮ᱾ ᱟᱹᱰᱤ ᱟᱹᱰᱤ ᱥᱟᱨᱦᱟᱣ᱾ ᱟᱞᱮ ᱢᱟᱱᱰᱤ ᱜᱳᱥᱴᱤ ᱚᱲᱟᱜ ᱨᱮ ᱵᱟᱨᱭᱟ ᱯᱨᱟᱭᱤᱡᱽ ᱦᱮᱡ ᱮᱱᱟ, ᱟᱹᱰᱤ ᱠᱩᱥᱤ ᱨᱮᱱᱟᱜ ᱠᱟᱛᱷᱟ᱾ ᱟᱢ ᱫᱚ ᱪᱮᱫᱟᱜ ᱮᱢ ᱜᱚᱜᱚᱲ ᱠᱟᱱᱟ? ᱥᱴᱤᱞ ᱜᱷᱟᱜᱽᱨᱟ, 8 ᱱᱚᱢᱵᱚᱨ ᱯᱨᱟᱭᱤᱡᱽ, ᱪᱟᱞ ᱟᱹᱠᱤᱱ ᱨᱟᱱᱤ ᱦᱟᱸᱥᱫᱟ ᱫᱚᱨᱠᱷᱚᱞᱤ, ᱧᱟᱢ ᱟᱹᱠᱤᱱ ᱠᱟᱡᱚᱞ ᱦᱟᱸᱥᱫᱟ ᱤᱪᱨᱟᱹᱥᱚᱲ᱾ ᱫᱮᱞᱟ ᱟᱹᱵᱤᱱ ᱦᱚᱸ ᱱᱚᱛᱮ ᱦᱤᱡᱩᱜ ᱵᱤᱱ ᱟᱨ ᱱᱚᱣᱟ 8 ᱱᱚᱢᱵᱚᱨ ᱯᱨᱟᱭᱤᱡᱽ ᱦᱟᱛᱟᱣ ᱵᱤᱱ᱾ ᱟᱨ ᱞᱟᱜᱽᱬᱮ ᱮᱱᱮᱡ ᱟᱸᱜᱟ ᱞᱮᱠᱷᱟᱱ ᱜᱮ ᱟᱨᱚ ᱡᱮ ᱱᱚᱝᱠᱟ ᱥᱤᱨᱯᱟᱹ ᱢᱮᱱᱟᱜᱼᱟ, ᱚᱱᱟ ᱫᱚ ᱡᱩᱫᱤ ᱧᱩᱨᱩᱜ ᱪᱟᱞᱟᱜᱼᱟ, ᱚᱠᱚᱭ ᱦᱟᱛᱟᱣᱟ? ᱞᱟᱜᱽᱬᱮ ᱮᱱᱮᱡ ᱵᱟᱠᱷᱨᱟ ᱛᱮ ᱧᱤᱫᱟᱹ ᱟᱨᱚ ᱥᱤᱨᱯᱟᱹ ᱢᱮᱱᱟᱜᱼᱟ᱾ ᱟᱪᱪᱷᱟ, ᱟᱢ ᱪᱟᱞᱟᱜ ᱠᱟᱱᱟ? ᱦᱮᱸ᱾ ᱦᱟᱯᱮ, ᱦᱟᱯᱮ᱾ ᱟᱨ ᱥᱤᱨᱯᱟᱹ ᱟᱛᱟᱝ ᱢᱮ᱾ ᱥᱤᱨᱯᱟᱹ ᱟᱛᱟᱝ ᱢᱮ᱾ ᱱᱚᱣᱟ ᱫᱚ ᱜᱚᱭᱦᱟᱹᱯᱟᱞ ᱯᱚᱧᱪᱟᱭᱮᱛ ᱨᱤᱱᱤᱡ ᱢᱩᱠᱷᱤᱭᱟᱹ ᱢᱮᱰᱟᱢ ᱮ ᱥᱟᱯᱲᱟᱣ ᱟᱠᱟᱫ ᱱᱚᱣᱟ ᱫᱚ᱾ ᱴᱷᱤᱠ ᱛᱟᱦᱮᱸ ᱛᱟᱵᱚᱱ ᱯᱮ᱾ ᱢᱩᱠᱷᱤᱭᱟᱹ ᱢᱮᱰᱟᱢ ᱟᱜ ᱯᱨᱟᱭᱤᱡᱽ, ᱱᱚᱣᱟ ᱫᱚ ᱜᱚᱭᱦᱟᱹᱯᱟᱞ ᱯᱚᱧᱪᱟᱭᱮᱛ ᱨᱤᱱᱤᱡ ᱢᱩᱠᱷᱤᱭᱟᱹ ᱢᱮᱰᱟᱢ ᱥᱟᱶᱛᱮ ᱟᱹᱫᱤᱵᱟᱹᱥᱤ ᱵᱤᱠᱟᱥ ᱥᱚᱢᱤᱛᱤ ᱨᱤᱱᱤᱡ ᱥᱮᱠᱨᱮᱴᱟᱨᱤ ᱢᱮᱱᱟᱭ ᱥᱚᱢᱟᱭ ᱦᱟᱸᱥᱫᱟᱭ ᱫᱷᱚᱨᱚᱢ ᱮᱨᱟ᱾ ᱢᱟ ᱮᱱᱠᱷᱟᱱ ᱛᱤ ᱛᱷᱟᱭᱚ ᱠᱟᱛᱮ ᱵᱚᱱ ᱥᱟᱨᱦᱟᱣ ᱠᱤᱱ ᱢᱟ᱾ ᱢᱟ ᱛᱤ ᱛᱷᱟᱭᱚ ᱠᱟᱛᱮ ᱵᱚᱱ ᱥᱟᱨᱦᱟᱣ ᱠᱤᱱ ᱢᱟ᱾ ᱱᱩᱭ ᱵᱤᱴᱤ ᱟᱨᱦᱚᱸ ᱠᱟᱞᱚᱢ ᱱᱟᱯᱟᱭ ᱨᱩᱯ ᱢᱟ᱾ ᱟᱵᱚ ᱥᱚᱢᱟᱡᱽ ᱥᱟᱶᱛᱟ ᱨᱮᱱᱟᱜ ᱞᱟᱭ ᱞᱟᱠᱪᱟᱨ ᱮᱱᱮᱡ ᱥᱮᱨᱮᱧ ᱱᱚᱝᱠᱟ ᱜᱮ ᱵᱤᱴᱤ ᱪᱮᱫᱚᱜ ᱟᱯᱮ, ᱟᱯᱮ ᱜᱮ ᱟᱜᱟᱢ ᱫᱤᱱ ᱨᱤᱱ ᱱᱚᱣᱟ ᱫᱤᱥᱚᱢ ᱫᱩᱱᱤᱭᱟᱹ ᱟᱯᱮᱭᱟᱜ ᱛᱟᱨᱮᱱ ᱨᱮ ᱟᱺᱜᱤᱵᱷᱟᱨ ᱛᱟᱦᱮᱱᱟ᱾ ᱞᱟᱭ ᱞᱟᱠᱪᱟᱨ ᱫᱚ ᱵᱟᱰᱟᱭ ᱫᱚᱨᱠᱟᱨ ᱠᱟᱱᱟ, ᱞᱟᱹᱠᱛᱤᱭᱟᱱ ᱡᱤᱱᱤᱥ ᱠᱟᱱᱟ ᱚᱱᱟ᱾ ᱟᱨ ᱛᱤᱱᱟᱹᱜ ᱯᱨᱟᱭᱤᱡᱽ ᱢᱮᱱᱟᱜᱼᱟ? ᱟᱹᱰᱤ ᱜᱟᱱ ᱦᱩᱭ ᱠᱟᱱᱟ, ᱱᱚᱴᱤ᱾ ᱵᱤᱴᱤ, ᱞᱚᱜᱚᱱ ᱞᱚᱜᱚᱱ ᱚᱞ ᱢᱮ᱾ ᱯᱨᱟᱭᱤᱡᱽ ᱴᱷᱤᱠ ᱪᱟᱵᱟᱜ ᱠᱟᱱᱟ᱾ ᱤᱧ ᱤᱱᱟᱹᱜ ᱜᱮ ᱥᱴᱚᱯ ᱪᱟᱵᱟ ᱠᱮᱫ᱾ ᱟᱯᱮ ᱞᱟᱭᱤᱵᱷ ᱟᱯᱮ? ᱢᱮᱱᱟᱜ ᱢᱟ ᱪᱟᱵᱟᱭᱮᱱᱟ ᱪᱮᱫ? ᱞᱟᱭᱤᱵᱷ ᱟᱯᱮ ᱪᱮᱫ? ᱥᱴᱳᱨᱤ ᱪᱟᱵᱟᱜ ᱛᱤᱧᱟ᱾ ᱱᱤᱛᱚᱜ ᱦᱟᱱᱟ ᱠᱚ᱾ ᱢᱤᱫ ᱵᱟᱨ ᱦᱚᱲ ᱜᱚᱲᱚ ᱠᱚ ᱤᱱᱟᱹ ᱠᱷᱟᱱ ᱜᱮ ᱜᱟᱱᱚᱜᱼᱟ᱾ ᱚᱱᱟ ᱫᱚ 9 ᱱᱚᱢᱵᱚᱨ ᱨᱮ᱾ ᱵᱟᱝ, ᱵᱟᱝ, 9 ᱱᱚᱢᱵᱚᱨ ᱯᱨᱟᱭᱤᱡᱽ ᱪᱟᱞᱟᱜ᱾ ᱴᱷᱤᱠ, ᱢᱟᱥᱮ ᱢᱤᱫ ᱫᱷᱟᱣ ᱠᱟᱛᱮ ᱨᱮᱰᱤ ᱠᱟᱜ ᱢᱮ, ᱚᱱᱟ ᱯᱨᱟᱭᱤᱡᱽ ᱧᱟᱢ ᱠᱟᱛᱮ ᱱᱚᱣᱟ ᱴᱩᱠᱩᱡ ᱞᱮᱠᱟ ᱴᱷᱤᱞᱤᱢ ᱧᱟᱢ ᱠᱮᱫᱟ, ᱤᱫᱤ ᱠᱟᱛᱮ ᱛᱤᱱ ᱨᱮ ᱫᱟᱜ ᱪᱮᱫ ᱞᱮᱠᱟᱢ ᱞᱩ ᱟᱹᱜᱩᱭᱟ, ᱩᱱᱠᱩ ᱡᱚᱛᱚ ᱠᱷᱚᱱ᱾ ᱜᱳᱵᱤᱱ ᱥᱚᱨᱮᱱ ᱫᱚᱨᱠᱚᱞᱤ ᱟᱨ ᱧᱟᱢᱟᱭ ᱢᱟᱹᱦᱤ ᱴᱩᱰᱩ ᱠᱤᱸᱫᱩᱣᱟᱹ᱾ ᱤᱧᱟᱹᱜ ᱧᱩᱛᱩᱢ ᱫᱚ ᱠᱟᱡᱚᱞ ᱦᱟᱸᱥᱫᱟ, ᱟᱹᱛᱩ ᱛᱟᱞᱮ ᱫᱚ ᱤᱪᱨᱟᱥᱳᱞ᱾ ᱱᱚᱣᱟ ᱯᱨᱟᱭᱤᱡᱽ ᱧᱟᱢ ᱠᱟᱛᱮ ᱟᱹᱰᱤ ᱨᱟᱹᱥᱠᱟᱹ ᱜᱤᱧ ᱵᱩᱡᱷᱟᱹᱣᱮᱫᱼᱟ᱾ ᱟᱹᱰᱤ ᱟᱹᱰᱤ ᱥᱟᱨᱦᱟᱣ᱾ ᱠᱟᱞᱚᱢ ᱟᱨᱚ ᱵᱮᱥ ᱥᱮᱨᱮᱧ ᱢᱮ ᱟᱹᱰᱤ᱾ ᱤᱱᱟᱹ ᱯᱚᱨᱮ ᱚᱠᱚᱭ ᱦᱮᱱᱟᱭᱟ? 9 ᱱᱚᱢᱵᱚᱨ ᱯᱨᱟᱭᱤᱡᱽ᱾ ᱜᱳᱵᱤᱱ ᱥᱚᱨᱮᱱ ᱦᱤᱡᱩᱜ ᱵᱮᱱ ᱟᱨ ᱢᱟᱹᱦᱤᱢ ᱴᱩᱰᱩ ᱠᱤᱸᱫᱩᱣᱟᱹ᱾ ᱫᱮᱞᱟ ᱦᱤᱡᱩᱜ ᱵᱤᱱ ᱟᱨ ᱟᱹᱵᱤᱱᱟᱜ ᱯᱨᱟᱭᱤᱡᱽ ᱤᱫᱤ ᱵᱤᱱ᱾ ᱜᱳᱵᱤᱱᱫᱚ ᱥᱚᱨᱮᱱ, ᱚᱠᱟ ᱥᱮᱫ ᱨᱮ ᱢᱮᱱᱟᱜ ᱵᱤᱱᱟ? ᱟᱹᱰᱤ ᱞᱚᱜᱚᱱ ᱫᱟᱹᱲ ᱟᱛᱮᱫ ᱵᱤᱱ ᱨᱚᱠᱮᱴ ᱞᱮᱠᱟ ᱵᱤᱱ ᱦᱤᱡᱩᱜᱼᱟ᱾ ᱟᱨ ᱢᱟᱹᱦᱤ ᱢᱟᱱᱰᱤ ᱠᱤᱸᱫᱩᱣᱟᱹ, ᱟᱹᱵᱤᱱ ᱯᱨᱟᱭᱤᱡᱽ ᱵᱤᱱ ᱤᱫᱤᱭᱟ᱾ ᱫᱮᱞᱟ, ᱫᱮᱞᱟ, ᱞᱚᱜᱚᱱ ᱥᱮᱴᱮᱨ ᱢᱮ, ᱟᱹᱰᱤ ᱞᱮᱴᱚᱜ ᱠᱟᱱᱟ᱾ ᱟᱨᱚ 10ᱴᱤ ᱯᱨᱟᱭᱤᱡᱽ ᱨᱮ᱾ ᱛᱤ ᱛᱷᱟᱭᱚ ᱛᱟᱵᱚᱱ ᱯᱮ᱾ ᱛᱤ ᱛᱷᱟᱭᱚ ᱠᱟᱛᱮ ᱯᱮ ᱥᱟᱨᱦᱟᱣ ᱠᱤᱱ ᱢᱟ᱾ 3 ᱱᱚᱢᱵᱚᱨ ᱯᱨᱟᱭᱤᱡᱽ ᱨᱮ᱾ ᱥᱟᱨᱴᱤᱯᱷᱤᱠᱮᱴ ᱫᱚ ᱥᱚᱡᱷᱮ ᱵᱤᱱ, ᱥᱚᱡᱷᱮ ᱵᱤᱱ᱾ ᱵᱟᱥ, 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 ᱵᱟᱥ᱾ ᱦᱩᱭ ᱠᱟᱱᱟ, ᱦᱩᱭ ᱠᱟᱱᱟ, ᱦᱩᱭ ᱠᱟᱱᱟ, ᱦᱩᱭ ᱠᱟᱱᱟ᱾ ᱥᱚᱨᱴ ᱠᱟᱴ ᱛᱮ ᱤᱫᱤ ᱛᱟᱵᱚᱱ ᱯᱮ, ᱟᱞᱚ ᱯᱮ ᱞᱮᱴᱟ᱾ 10 ᱱᱚᱢᱵᱚᱨ ᱯᱨᱟᱭᱤᱡᱽ ᱥᱴᱤᱞ ᱰᱨᱟᱢ᱾ ᱪᱟᱛᱩᱨ ᱥᱚᱨᱮᱱ ᱫᱚᱨᱠᱩᱞᱤ, ᱧᱟᱢ ᱟᱹᱠᱤᱱ ᱡᱚᱵᱟ ᱥᱚᱨᱮᱱ, ᱡᱚᱵᱟ ᱦᱟᱸᱥᱫᱟ, ᱯᱟᱲᱟᱥᱤ᱾ ᱪᱟᱛᱩᱨ ᱥᱚᱨᱮᱱ ᱦᱤᱡᱩᱜ ᱟᱹᱵᱤᱱ ᱟᱨ ᱡᱚᱵᱟ ᱦᱟᱸᱥᱫᱟ ᱯᱟᱲᱟᱥᱤ, ᱟᱹᱵᱤᱱ ᱦᱚᱸ ᱱᱚᱛᱮ ᱵᱤᱱ ᱥᱮᱴᱮᱨᱚᱜᱼᱟ ᱟᱨ ᱯᱨᱟᱭᱤᱡᱽ ᱵᱤᱱ ᱤᱫᱤ ᱛᱟᱹᱵᱤᱱᱟ᱾ ᱮᱢᱱᱤ, ᱮᱢᱱᱤ᱾ ᱱᱚᱛᱮ ᱟᱨ ᱯᱷᱳᱠᱟᱥ ᱵᱤᱱ, ᱟᱹᱞᱤᱧᱟᱜ ᱯᱷᱩᱞ ᱟᱠᱟᱱᱟ ᱚᱨᱮ᱾ ᱵᱟᱥ, ᱟᱹᱰᱤ ᱡᱳᱨᱮᱢ ᱵᱩᱨᱩ ᱠᱮᱜᱼᱟ ᱢᱟᱹᱭ᱾ ᱟᱨ ᱱᱚᱣᱟ ᱫᱚ ᱱᱟᱦᱟᱜ ᱥᱤᱨᱯᱟᱹ ᱪᱟᱯᱟᱫ ᱟᱠᱷᱲᱟ ᱛᱟᱵᱚᱱ ᱦᱩᱭᱩᱜ ᱠᱟᱱᱟ ᱦᱟᱸᱜ᱾ ᱟᱨ ᱱᱚᱣᱟ ᱫᱚ ᱵᱟᱨᱟᱜᱩᱲᱟᱹ ᱫᱤᱥᱩᱣᱟᱹ ᱡᱟᱦᱮᱨ ᱜᱟᱲ ᱨᱮᱭᱟᱜ ᱵᱟᱦᱟ ᱵᱚᱸᱜᱟ ᱤᱫᱤ ᱛᱮ ᱦᱟᱸᱜ ᱡᱟᱦᱟᱸᱭ ᱠᱚ ᱮᱱᱮᱡ ᱨᱮᱱᱟᱜ ᱠᱚ ᱵᱟᱪᱷᱱᱟᱣ ᱠᱟᱱᱟ ᱵᱟᱦᱟ ᱮᱱᱮᱡ ᱥᱮᱨᱮᱧ ᱨᱮ᱾ ᱟᱨ ᱱᱩᱭ ᱵᱤᱴᱤ ᱜᱤᱫᱽᱨᱟᱹ ᱦᱚᱸ ᱛᱟᱵᱚᱱ ᱦᱟᱸᱜ ᱵᱟᱪᱷᱟᱣ ᱠᱟᱱᱟ ᱦᱟᱸᱜ ᱡᱚᱵᱟ ᱥᱚᱨᱮᱱ᱾ ᱢᱟ ᱪᱟᱛᱩ ᱥᱚᱨᱮᱱ ᱜᱚᱢᱠᱮ ᱴᱷᱮᱱ ᱱᱮᱦᱚᱨ, ᱟᱹᱵᱤᱱ ᱱᱩᱭ ᱫᱚ ᱱᱟᱦᱟᱜ ᱢᱟᱹᱭ ᱡᱚᱵᱟ ᱦᱟᱸᱥᱫᱟ᱾ ᱱᱤᱛᱚᱜ ᱱᱟᱦᱟᱜ ᱯᱨᱟᱭᱤᱡᱽ ᱪᱟᱯᱟᱞ᱾ ᱱᱤᱛ ᱫᱚᱵᱚᱱ ᱞᱚᱜᱚᱱᱚᱜ ᱠᱟᱱᱟ, ᱵᱟᱵᱚᱱ ᱵᱷᱟᱥᱚᱱ ᱵᱟᱹᱫᱩ᱾ ᱛᱤ ᱫᱚᱦᱚᱭ ᱛᱟᱵᱚᱱ ᱯᱮ᱾ 11 ᱱᱚᱢᱵᱚᱨ, 11 ᱱᱚᱢᱵᱚᱨ ᱯᱨᱟᱭᱤᱡᱽ ᱤᱫᱤ ᱞᱟᱹᱜᱤᱫ ᱵᱤᱱ ᱦᱤᱡᱩᱜᱼᱟ ᱥᱴᱤᱞ ᱵᱟᱹᱞᱴᱤ, ᱜᱚᱱᱮᱥ ᱦᱟᱸᱥᱫᱟ, ᱵᱚᱱᱠᱟᱹᱴᱤᱭᱟᱹ, ᱟᱨ ᱧᱟᱢ ᱟᱹᱠᱤᱱ ᱵᱷᱟᱨᱚᱛᱤ ᱢᱟᱱᱰᱤ, ᱵᱷᱟᱣᱴᱤᱭᱟᱹ᱾ ᱴᱷᱤᱠ ᱜᱮᱭᱟ᱾ ᱱᱩᱭ ᱠᱟᱱᱟ ᱜᱮ᱾ ᱛᱚ, ᱧᱮᱞ ᱫᱟᱲᱮᱭᱟᱵᱚᱱ ᱟᱨ ᱢᱤᱫᱴᱟᱝ ᱠᱚᱱᱥᱚᱞᱮᱥᱚᱱ ᱯᱨᱟᱭᱤᱡᱽ ᱧᱟᱢ ᱦᱤᱡᱩᱜ ᱠᱟᱱᱟ ᱱᱚᱛᱮ ᱨᱮ᱾ ᱱᱚᱛᱮ ᱨᱮ ᱢᱤᱫᱴᱟᱝ ᱦᱤᱡᱩᱜ ᱠᱟᱱᱟ᱾ ᱩᱱᱟᱹᱜ ᱞᱮᱴ ᱫᱚ ᱵᱟᱝ ᱫᱚᱨᱠᱟᱨ᱾ ᱚᱛ ᱠᱚ ᱵᱷᱤᱲᱟᱹᱣ ᱜᱚᱫ ᱛᱮ ᱢᱟᱭ᱾ ᱦᱳᱭ᱾ ᱜᱚᱱᱮᱥ ᱦᱟᱸᱥᱫᱟ ᱮᱢ ᱟᱹᱠᱤᱱ ᱥᱴᱤᱞ ᱵᱟᱹᱞᱴᱤ, ᱵᱷᱟᱨᱚᱛᱤ ᱢᱟᱱᱰᱤ, ᱵᱷᱟᱣᱴᱤᱭᱟᱹ᱾ ᱦᱮᱸ ᱢᱟᱹᱭ, ᱱᱟᱛᱮ ᱠᱟᱹᱡ᱾ ᱟᱪᱪᱷᱟ ᱵᱤᱴᱤ, ᱠᱚᱭᱚᱜ ᱧᱚᱜ ᱢᱮ᱾ ᱤᱱᱟᱹ ᱯᱚᱨᱮ ᱱᱚᱛᱮ ᱟᱹᱰᱤ ᱞᱚᱜᱚᱱ ᱵᱤᱱ ᱥᱮᱴᱮᱨᱚᱜᱼᱟ᱾ ᱥᱴᱤᱞ ᱵᱟᱹᱞᱴᱤ ᱞᱟᱹᱜᱤᱫ ᱜᱮ ᱵᱚᱱᱢᱟᱞᱤ ᱵᱟᱥᱠᱮ ᱜᱟᱹᱢᱟᱹᱨᱤᱭᱟᱹ ᱠᱤᱱ ᱮᱢᱟ᱾ ᱞᱚᱪᱷᱢᱤ ᱢᱟᱱᱰᱤ ᱢᱟᱴᱤᱦᱟᱸᱰᱟ, ᱞᱚᱪᱷᱢᱤ ᱢᱟᱱᱰᱤ ᱢᱟᱴᱤᱦᱟᱸᱰᱟ, ᱱᱚᱛᱮ ᱵᱤᱱ ᱦᱤᱡᱩᱜᱼᱟ᱾ ᱢᱟᱹᱭ, ᱠᱟᱹᱡ ᱩᱯᱨᱩᱢ ᱞᱟᱹᱭ ᱧᱚᱜ ᱠᱟ᱾ ᱵᱚᱦᱩᱛ ᱴᱟᱭᱤᱢ ᱞᱟᱜᱟᱜᱼᱟ᱾ ᱦᱮᱸ, ᱵᱚᱦᱩᱛ ᱴᱟᱭᱤᱢ ᱞᱟᱜᱟᱜᱼᱟ᱾ ᱱᱩᱠᱩ ᱫᱚ ᱵᱟᱝ ᱮᱦᱚᱵ ᱠᱚᱨᱮᱱ ᱜᱮ᱾ ᱮᱦᱚᱵ ᱠᱚᱨᱮᱱ ᱜᱮ, ᱦᱳᱭ᱾ ᱱᱚᱛᱮ ᱦᱚᱸ ᱢᱤᱫᱴᱟᱝ ᱠᱚᱱᱴᱮᱥᱴᱮᱱᱴ ᱨᱮ ᱢᱮᱱᱟᱜ ᱛᱟᱵᱚᱱᱟ᱾ ᱫᱟᱠᱟ ᱨᱮᱸᱜᱮᱡ ᱢᱮᱭᱟ ᱪᱮ ᱢᱟᱹᱭ? ᱜᱚᱰ ᱤᱫᱤᱭᱟᱠᱚ ᱢᱮ, ᱞᱚᱜᱚᱱ ᱞᱚᱜᱚᱱ ᱥᱚᱲᱮ ᱞᱮᱴᱚ ᱟᱨᱛᱤ ᱤᱫᱤᱭᱟᱠᱚ ᱢᱮ᱾ 12 ᱱᱚᱢᱵᱚᱨ, ᱥᱴᱤᱞ ᱵᱟᱹᱞᱴᱤ, ᱵᱚᱱᱢᱟᱞᱤ ᱵᱟᱥᱠᱮ, ᱜᱟᱹᱢᱟᱹᱨᱤᱭᱟᱹ ᱞᱚᱠᱷᱢᱤ ᱢᱟᱱᱰᱤ, ᱢᱟᱴᱤᱦᱟᱸᱰᱟ᱾ ᱦᱟᱱᱟ ᱯᱨᱟᱭᱤᱡᱽ, ᱛᱤᱱᱟᱹᱜ ᱱᱚᱢᱵᱚᱨ ᱯᱨᱟᱭᱤᱡᱽ ᱧᱟᱢᱮᱜᱼᱟ? 12 ᱱᱚᱢᱵᱚᱨ᱾ 12 ᱱᱚᱢᱵᱚᱨ ᱯᱨᱟᱭᱤᱡᱽ᱾ ᱵᱚᱱᱢᱟᱞᱤ ᱵᱟᱥᱠᱮ ᱪᱟᱞᱟᱜ ᱵᱤᱱ ᱟᱨ ᱞᱚᱠᱷᱢᱤ ᱢᱟᱱᱰᱤ ᱵᱤᱱ ᱮᱢᱟᱭᱟ ᱢᱟᱴᱤᱦᱟᱸᱰᱟ᱾ ᱤᱱᱟᱹ ᱯᱚᱨᱮ 13 ᱱᱚᱢᱵᱚᱨ ᱯᱨᱟᱭᱤᱡᱽ ᱞᱟᱹᱜᱤᱫ ᱵᱤᱱ ᱦᱤᱡᱩᱜᱼᱟ ᱥᱴᱤᱞ ᱵᱟᱹᱞᱴᱤ ᱜᱮ, ᱫᱩᱨᱜᱟᱹ ᱯᱨᱚᱥᱟᱫᱽ ᱦᱟᱸᱥᱫᱟ, ᱱᱚᱣᱟ ᱠᱤᱱ ᱧᱟᱢᱟ ᱥᱟᱨᱫᱟ ᱢᱩᱨᱢᱩ ᱵᱚᱦᱲᱟᱜᱩᱲᱟᱹ᱾ ᱛᱤ ᱴᱷᱟᱭᱚ ᱯᱮ᱾ 13 ᱱᱚᱢᱵᱚᱨ ᱯᱨᱟᱭᱤᱡᱽ ᱱᱚᱣᱟ ᱠᱤᱱ ᱮᱢ ᱟᱠᱟᱫᱼᱟ ᱫᱩᱨᱜᱟᱹ ᱯᱨᱚᱥᱟᱫᱽ ᱦᱟᱸᱥᱫᱟ, ᱧᱟᱢ ᱟᱹᱠᱤᱱ ᱥᱟᱨᱫᱟ ᱢᱩᱨᱢᱩ ᱵᱚᱦᱲᱟᱜᱩᱲᱟᱹ᱾ ᱟᱹᱰᱤ ᱞᱚᱜᱚᱱ ᱱᱚᱛᱮ ᱵᱤᱱ ᱨᱟᱠᱟᱵ ᱦᱤᱡᱩᱜᱼᱟ᱾ ᱵᱟᱹᱠᱤ ᱛᱤ ᱵᱟᱵᱮ ᱛᱟᱦᱮᱸ ᱮᱠᱫᱚᱢ᱾ ᱚᱱᱠᱟ ᱫᱚ ᱵᱟᱝ ᱜᱟᱱᱚᱜᱼᱟ ᱵᱟᱵᱩ᱾ ᱩᱱᱟᱹᱜ ᱦᱚᱲ ᱛᱟᱞᱟ ᱠᱷᱚᱱ ᱟᱡ ᱪᱮᱦᱨᱟ ᱞᱩᱦᱩᱠ ᱠᱟᱛᱮ ᱱᱩᱱ ᱢᱟᱨᱟᱝ ᱯᱨᱟᱭᱤᱡᱽ ᱮ ᱦᱟᱢᱮᱴ ᱠᱮᱜᱼᱟ᱾ ᱠᱟᱹᱴᱤᱡ ᱪᱩᱞᱩᱝ ᱥᱟᱨᱦᱟᱣ ᱛᱟᱵᱚᱱ ᱯᱮ ᱵᱟᱵᱩ᱾ ᱱᱮᱛᱟᱨ ᱱᱚᱝᱠᱟ ᱛᱤ ᱛᱷᱟᱭᱚ ᱫᱚ ᱟᱹᱰᱤ ᱡᱳᱨ ᱠᱚ ᱠᱚᱢᱚᱜ ᱠᱟᱱᱟ ᱥᱮ? ᱵᱚᱦᱩᱛ ᱠᱚᱢ᱾ ᱵᱚᱦᱩᱛ ᱠᱚᱢ᱾ ᱟᱵᱚ ᱫᱚ ᱥᱚᱠᱛᱚ ᱵᱚ ᱛᱷᱟᱭᱚ ᱠᱮᱭᱟ᱾ ᱱᱮᱠᱥᱴ ᱚᱠᱚᱭ ᱢᱮᱱᱟᱭᱟ, ᱦᱚᱦᱚᱣᱟᱭ ᱵᱤᱱ᱾ ᱱᱮᱠᱥᱴ ᱯᱨᱟᱭᱤᱡᱽ ᱤᱫᱤ ᱠᱤᱱ ᱫᱚᱠᱤᱱ ᱦᱮᱡ ᱡᱩᱛ ᱟᱠᱟᱱᱟ ᱫᱩᱨᱜᱟᱹ ᱯᱨᱚᱥᱟᱫᱽ ᱦᱟᱸᱥᱫᱟ᱾ ᱫᱮᱞᱟ ᱵᱤᱱ ᱦᱤᱡᱩᱜ ᱵᱤᱱ ᱟᱨ ᱟᱹᱵᱤᱱᱟᱜ ᱯᱨᱟᱭᱤᱡᱽ ᱪᱟᱞ ᱵᱤᱱ ᱢᱟᱹᱭ ᱥᱟᱨᱫᱟ ᱢᱩᱨᱢᱩ᱾ ᱵᱚᱦᱲᱟᱜᱩᱲᱟ ᱵᱤᱱ ᱮᱢᱟᱭᱟ᱾ बहरागुड़ा का है, बहरागुड़ा दिसो जारगढ़। वो लाइव है। ᱤᱱᱟᱹᱜ ᱠᱷᱟᱱ ᱜᱮ, ᱤᱱᱟᱹᱜ ᱠᱷᱟᱱ ᱜᱮ, ᱤᱱᱟᱹᱜ ᱞᱟᱭᱤᱵᱷ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱤᱱᱟᱹᱜ ᱜᱮ ᱦᱟᱹᱴᱤᱧ ᱟᱠᱟᱱᱟ᱾ ᱵᱚᱦᱨᱟᱜᱩᱲᱟ ᱫᱤᱥᱚᱢ ᱡᱟᱦᱮᱨ ᱜᱟᱲ ᱨᱮᱱᱟᱜ ᱵᱟᱦᱟ ᱵᱚᱸᱜᱟ ᱨᱮ ᱮᱱᱮᱡ ᱨᱮ ᱱᱟᱦᱟᱜ ᱥᱤᱨᱯᱟᱹ ᱠᱚ ᱦᱟᱹᱴᱤᱧᱟᱜ ᱠᱟᱱᱟ ᱱᱚᱣᱟ ᱫᱚ ᱱᱟᱦᱟᱜ᱾ ᱦᱟᱱᱛᱮ ᱢᱮ ᱦᱮᱡ ᱧᱚᱜ ᱞᱮᱱ ᱢᱮᱥᱮ᱾ ᱪᱚᱞᱚ, 14 ᱱᱚᱢᱵᱚᱨ ᱯᱨᱟᱭᱤᱡᱽ ᱞᱟᱹᱜᱤᱫ ᱵᱤᱱ ᱦᱤᱡᱩᱜᱼᱟ, ᱮᱞᱩᱢᱤᱱᱤᱭᱟᱢ ᱜᱟᱜᱽᱨᱟ᱾ ᱜᱟᱜᱽᱨᱟ ᱵᱟᱹᱞᱴᱤ᱾ ᱵᱟᱹᱞᱴᱤ, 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 ᱵᱟᱹᱞᱴᱤ᱾ ᱵᱤᱥᱟᱞ ᱥᱚᱨᱮᱱ, ᱵᱤᱥᱟᱞ ᱥᱚᱨᱮᱱ, ᱫᱚᱨᱠᱷᱩᱞᱤ᱾ ᱛᱤ ᱛᱷᱟᱭᱚ ᱯᱮ᱾ ᱟᱨᱮ᱾ ᱟᱨ ᱮᱢ ᱟᱹᱠᱤᱱ ᱵᱟᱯ ᱫᱷᱚᱱ, ᱥᱟᱨᱟᱫᱤᱱ ᱞᱟᱹᱭ ᱦᱩᱭᱩᱜᱼᱟ᱾ ᱞᱚᱠᱷᱢᱤ ᱴᱩᱰᱩ, ᱜᱚᱸᱰᱟᱱᱟᱴᱟ᱾ ᱵᱤᱥᱟᱞ ᱥᱚᱨᱮᱱ, ᱚᱠᱟᱨᱮ ᱢᱮᱱᱟᱜ ᱵᱤᱱᱟ? ᱦᱤᱡᱩᱜ ᱵᱤᱱ ᱱᱚᱛᱮ᱾ ᱵᱤᱴᱩ, ᱥᱟᱭᱤᱰ ᱠᱟᱜ ᱢᱮ, ᱥᱟᱭᱤᱰ ᱠᱟᱜ ᱢᱮ᱾ ᱟᱨᱮ, ᱯᱷᱳᱴᱳ ᱠᱷᱤᱪᱚ, ᱯᱷᱳᱴᱳ ᱠᱷᱤᱪᱚ, ᱯᱷᱳᱴᱳ ᱫᱚ ᱯᱮ ᱛᱟᱵᱚᱱ᱾ फोटो तो खींच रहा है, कितना खींचेंगे? ᱞᱟᱸᱜᱟ ᱪᱟᱵᱟᱭᱮᱱᱟᱞᱮ ᱯᱷᱳᱴᱳ ᱠᱷᱤᱪᱟᱹᱣ ᱠᱷᱤᱪᱟᱹᱣ ᱛᱮ, ᱩᱱ ᱜᱷᱟᱹᱲᱤᱡ ᱫᱚ ᱯᱷᱳᱴᱳ ᱡᱟᱫᱟ ᱦᱳ ᱜᱮᱭᱟ᱾ ᱵᱚᱦᱩᱛ ᱴᱟᱭᱤᱢ᱾ ᱤᱧᱟᱹᱜ ᱢᱟᱱᱮ ᱧᱮᱞ ᱮᱢ ᱥᱮ, ᱟᱞᱟᱝ ᱤᱭᱟᱹ ᱛᱮ 15 ᱢᱤᱱᱤᱴ ᱦᱩᱭᱩᱜ᱾ ᱚᱸᱰᱮ ᱞᱟᱦᱟ ᱠᱷᱚᱱ 15 ᱢᱤᱱᱤᱴ᱾ ᱢᱟᱹᱭ ᱞᱚᱠഷ്ᱢᱤ ᱢᱟᱱᱰᱤ᱾ ᱟᱪᱪᱷᱟ, ᱴᱷᱤᱠ ᱜᱮᱭᱟ, ᱦᱤᱡᱩᱜ, ᱦᱤᱡᱩᱜ᱾ ᱱᱤᱭᱟᱹ ᱠᱟᱹᱢᱤ ᱞᱟᱹᱜᱤᱫ᱾ ᱵᱟᱭ ᱥᱮᱱ ᱦᱚᱪᱚ᱾ ᱵᱤᱥᱟᱞ ᱥᱚᱨᱮᱱ, ᱫᱚᱨᱠᱷᱩᱞᱤ ᱟᱨ ᱞᱚᱠഷ്ᱢᱤ ᱴᱩᱰᱩ, ᱜᱚᱸᱰᱟᱱᱟᱴᱟ, ᱨᱟᱠᱟᱵ ᱦᱤᱡᱩᱜ ᱵᱤᱱ ᱱᱚᱛᱮ᱾ ᱟᱨ ᱱᱚᱣᱟ ᱫᱚ ᱵᱤᱥᱟᱞ ᱥᱚᱨᱮᱱ ᱢᱟ ᱵᱟᱹᱧ ᱧᱮᱞ ᱧᱟᱢᱮ ᱠᱟᱱᱟ, ᱪᱟᱛᱩ ᱥᱚᱨᱮᱱ ᱛᱟᱹᱠᱤᱱᱟᱜ ᱛᱤ ᱛᱮ ᱪᱟᱞᱚᱜᱼᱟ᱾ ᱢᱤᱫᱴᱟᱝ ᱛᱟᱢᱟ ᱱᱟᱦᱟᱜ ᱦᱤᱡᱩᱜ ᱠᱟᱱᱟᱭ᱾ ᱰᱟᱠᱛᱟᱨ᱾ ᱦᱮᱸ? ᱮ ᱢᱟᱹᱭ, ᱱᱚᱛᱮ ᱠᱟᱹᱡ ᱠᱚᱭᱚᱜ ᱡᱚᱝ ᱢᱮ᱾ ᱱᱚᱣᱟ ᱫᱚ ᱱᱟᱦᱟᱜ ᱜᱷᱟᱜᱽᱨᱟ᱾ ᱴᱷᱤᱠ ᱛᱟᱦᱮᱸ ᱛᱟᱵᱚᱱ ᱯᱮ᱾ ᱱᱟ ᱠᱩᱢᱵᱩᱲ ᱜᱟᱨ ᱵᱟᱭ ᱠᱟᱱ ᱛᱟᱵᱚᱱᱟ᱾ 15 ᱱᱚᱢᱵᱚᱨ ᱯᱨᱟᱭᱤᱡᱽ᱾ ᱱᱩᱭ ᱫᱚ ᱰᱟᱠᱛᱚᱨ ᱠᱟᱱᱟᱭ, ᱰᱟᱝᱨᱤ, ᱢᱮᱨᱚᱢ, ᱥᱤᱢ, ᱥᱩᱠᱨᱤ ᱨᱩᱣᱟᱹ ᱨᱟᱵᱟᱝ ᱨᱮ ᱱᱩᱭ ᱠᱷᱚᱡᱮ ᱛᱟᱵᱚᱱ ᱯᱮ᱾ ᱢᱟᱱᱚᱛᱟᱱ ᱰᱟᱠᱛᱚᱨ ᱪᱟᱛᱩᱨ ᱥᱚᱨᱮᱱ, ᱰᱟᱝᱨᱤ, ᱢᱮᱨᱚᱢ, ᱥᱤᱢ, ᱥᱩᱠᱨᱤ, ᱥᱮᱛᱟ, ᱥᱮᱛᱟ ᱚᱱᱟ ᱠᱚᱜᱮ ᱥᱮ ᱡᱚᱛᱚᱭ ᱨᱟᱱ ᱠᱚᱣᱟ᱾ ᱞᱟᱹᱭᱟ, ᱦᱚᱸ, ᱯᱚᱥᱩ ᱰᱟᱠᱛᱚᱨ ᱫᱚ ᱡᱚᱛᱚ᱾ ᱨᱩᱣᱟᱹ ᱞᱮᱱᱠᱷᱟᱱ ᱠᱚ ᱠᱷᱚᱵᱚᱨᱟ ᱛᱟᱵᱚᱱ ᱯᱮ, ᱨᱟᱱ ᱵᱮᱥ ᱠᱟᱠᱚᱣᱟᱭ᱾ ᱢᱟᱹᱱᱢᱤ ᱦᱚᱸᱭ ᱨᱟᱱ ᱵᱮᱥ ᱠᱚᱣᱟ᱾ ᱟᱨ ᱟᱹᱰᱤ ᱜᱷᱟᱹᱲᱤᱡ ᱥᱚᱢᱚᱭ ᱦᱮᱱᱟᱜ ᱛᱟᱵᱚᱱᱟ ᱦᱟᱸᱜ ᱯᱨᱟᱭᱤᱡᱽ ᱵᱤᱛᱚᱨᱚᱱ ᱫᱚ, ᱟᱨ ᱱᱟᱛᱮ ᱨᱮ ᱥᱩᱢᱤᱨ ᱫᱟ ᱦᱚᱸ ᱢᱮᱱᱟᱭ ᱛᱟᱵᱚᱱᱟ᱾ ᱞᱟᱭᱤᱵᱷ ᱨᱮ ᱯᱩᱨᱟᱹᱭ ᱫᱮᱠᱷᱟᱣ ᱛᱟᱵᱚᱱᱟ, ᱟᱨ ᱥᱩᱢᱤᱨ ᱫᱟ ᱦᱚᱸ ᱯᱩᱨᱟᱹ ᱧᱮᱞ ᱴᱷᱤᱠᱟᱹᱜ ᱠᱟᱱᱟ ᱥᱮ ᱵᱟᱝ? ᱧᱮᱞᱚᱜ ᱠᱟᱱ ᱜᱮᱭᱟ ᱞᱟᱝ᱾ ᱧᱮᱞᱚᱜ ᱠᱟᱱ ᱜᱮᱭᱟ ᱞᱟᱝ ᱥᱮ? ᱦᱳᱭ ᱛᱚ᱾ ᱯᱨᱟᱭᱤᱡᱽ ᱮᱢ ᱨᱮ ᱟᱹᱞᱤᱧ ᱢᱮᱱᱟᱜ ᱞᱤᱧᱟ ᱱᱟᱦᱟᱜ ᱯᱩᱨᱟᱹ᱾ ᱦᱚᱸ, ᱢᱮᱱᱟᱜ ᱞᱮᱜᱮᱭᱟ ᱟᱹᱰᱤ ᱥᱟᱸᱜᱮ᱾ ᱪᱮᱫᱟᱜ ᱟᱹᱰᱤ ᱜᱟᱱ ᱯᱨᱟᱭᱤᱡᱽ ᱛᱮ ᱞᱟᱸᱜᱟ ᱪᱟᱵᱟᱭᱮᱱᱟ ᱞᱤᱧ᱾ ᱮᱢ ᱛᱮ ᱢᱟᱱᱮ ᱞᱤᱧ ᱞᱟᱸᱜᱟ ᱪᱟᱵᱟᱭᱮᱱᱟ ᱟᱨ ᱠᱷᱤᱪᱟᱹᱣ ᱠᱷᱤᱪᱟᱹᱣ ᱛᱮ ᱞᱤᱧ ᱞᱟᱸᱜᱟ ᱪᱟᱵᱟᱭᱮᱱᱟ᱾ ᱵᱚᱲᱦᱮ ᱛᱮ ᱞᱟᱭᱤᱵᱷ ᱞᱤᱧ ᱵᱟᱫᱽᱫᱷᱚ ᱟᱠᱟᱱᱟ᱾ ᱱᱮᱠᱥᱴ ᱚᱠᱚᱭ? ᱯᱷᱩᱴᱟᱹ ᱥᱟᱹᱲᱤ, ᱯᱷᱩᱴᱟᱹ ᱥᱟᱹᱲᱤ ᱥᱩᱫᱷᱤᱨ ᱥᱚᱨᱮᱱ, ᱧᱟᱢ ᱟᱹᱠᱤᱱ ᱰᱩᱢᱱᱤ ᱵᱟᱥᱠᱮ᱾ ᱵᱮᱴᱤ ᱰᱩᱢᱱᱤ ᱵᱟᱥᱠᱮ, ᱪᱮᱫ ᱵᱤᱱ, ᱚᱠᱚᱭ ᱵᱤᱱ ᱮᱢᱟᱭᱟ? ᱦᱚᱲ ᱜᱮ ᱵᱟᱹᱱᱩᱜ ᱮᱭᱟ᱾ ᱢᱮᱱᱮᱡᱟᱨ ᱥᱟᱦᱮᱵ᱾ ᱯᱚᱪᱟᱠᱷᱟᱞᱤ, ᱯᱚᱪᱟᱠᱷᱟᱞᱤ᱾ ᱪᱮ ᱢᱟᱹᱭ, ᱟᱹᱵᱤᱱ ᱵᱤᱱ ᱧᱟᱢᱟ ᱪᱮ? ᱢᱮᱱᱟᱭ ᱜᱮᱭᱟ ᱥᱩᱨ ᱨᱮ᱾ ᱵᱟᱵᱟ, ᱱᱚᱣᱟ ᱫᱚ ᱢᱮᱱᱮᱡᱟᱨ ᱥᱟᱦᱮᱵ, ᱥᱮᱱᱴᱨᱟᱞ ᱵᱮᱝᱠ ᱨᱤᱱᱤᱡ ᱢᱮᱱᱮᱡᱟᱨ ᱥᱟᱦᱮᱵ, ᱥᱮᱱᱴᱨᱟᱞ ᱵᱮᱝᱠ ᱵᱚᱦᱲᱟᱜᱩᱲᱟᱹ ᱨᱮᱡᱤᱡ ᱢᱮᱱᱮᱡᱟᱨ ᱥᱟᱦᱮᱵᱽ, ᱯᱷᱩᱴᱟᱹ ᱥᱟᱹᱲᱤ ᱛᱤ ᱛᱟᱦᱮᱸ ᱛᱟᱵᱚᱱ ᱯᱮ᱾ ᱢᱮᱱᱮᱡᱟᱨ ᱥᱟᱦᱮᱵᱽ ᱜᱚᱢᱠᱮ ᱛᱟᱹᱠᱤᱱ ᱥᱟᱨᱴᱤᱯᱷᱤᱠᱮᱴ ᱱᱚᱣᱟ ᱫᱚᱠᱤᱱ ᱥᱟᱯᱲᱟᱣ ᱟᱠᱟᱫᱼᱟ᱾ ᱯᱚᱭᱥᱟ ᱩᱰᱩᱠ ᱠᱚᱯᱮ ᱪᱟᱞᱟᱜ ᱠᱷᱟᱱ ᱥᱮᱱᱴᱨᱟᱞ ᱵᱮᱝᱠ ᱴᱷᱤᱠᱟᱹ ᱠᱟᱭ ᱯᱮ᱾ ᱟᱹᱰᱤ ᱟᱹᱰᱤ ᱥᱟᱨᱦᱟᱣ ᱞᱟᱹᱭ ᱞᱟᱹᱜᱤᱫ ᱛᱮ᱾ ᱜᱤᱫᱽᱨᱟᱹ ᱫᱚ ᱦᱟᱱᱟ ᱚᱛ ᱨᱮ ᱫᱚᱦᱚ ᱠᱟᱛᱮ ᱯᱨᱟᱭᱤᱡᱽ ᱠᱚ ᱚᱛ ᱨᱮ ᱵᱟᱠᱚ ᱫᱚᱦᱚᱭᱟ᱾ ᱠᱷᱚᱲᱚ ᱨᱮ ᱥᱟᱢᱵᱟᱣ᱾ ᱱᱤᱢ ᱦᱟᱸᱥᱫᱟ, ᱫᱟᱨᱩᱱᱤᱭᱟᱹ, ᱩᱲᱤᱥᱥᱟ᱾ ᱯᱟᱞᱮᱱ ᱧᱩᱛᱩᱢ ᱴᱷᱤᱠ ᱴᱷᱟᱠ ᱞᱮ ᱞᱟᱹᱭᱮᱜᱼᱟ ᱥᱮ ᱵᱟᱝᱟ, ᱟᱹᱵᱤᱱ ᱦᱤᱡᱩᱜ ᱟᱹᱵᱤᱱ᱾ ᱫᱟᱨᱩᱱᱤᱭᱟᱹ, ᱩᱲᱤᱥᱥᱟ ᱨᱤᱱ᱾ ᱱᱚᱛᱮ, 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 ᱱᱚᱛᱮ᱾ ᱮᱱᱮᱡ ᱟᱸᱡᱚᱢ ᱛᱮ ᱯᱟᱞᱮ ᱨᱩ ᱛᱮ ᱯᱟᱞᱮ ᱵᱮᱥ ᱞᱮᱠᱟ ᱧᱩᱛᱩᱢ ᱠᱚ ᱵᱟᱠᱚ ᱟᱸᱡᱚᱢ ᱟᱠᱟᱫᱼᱟ᱾ ᱜᱳᱯᱟᱞ, ᱱᱚᱱᱫᱚ ᱜᱳᱯᱟᱞ ᱢᱟᱱᱰᱤ, ᱟᱹᱵᱤᱱ ᱱᱚᱣᱟ ᱵᱤᱱ ᱪᱟᱞᱟ᱾ ᱦᱮᱸ? ᱯᱟᱹᱧᱪᱤ ᱥᱟᱹᱲᱤ᱾ ᱚ, ᱞᱤᱢᱟ ᱦᱟᱸᱥᱫᱟ᱾ ᱢᱟ ᱵᱤᱴᱤ, ᱱᱚᱛᱮ ᱠᱟᱹᱡ ᱠᱚᱭᱚᱜ ᱧᱚᱜ ᱢᱮ᱾ ᱟᱫᱚ ᱯᱨᱟᱭᱤᱡᱽ᱾ ᱨᱟᱲᱟ ᱧᱚᱜ ᱵᱤᱱ, ᱨᱟᱲᱟ ᱧᱚᱜ ᱵᱤᱱ᱾ ᱵᱟᱥ, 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 ᱵᱟᱥ᱾ ᱱᱚᱱᱫᱚ ᱜᱳᱯᱟᱞ ᱢᱟᱱᱰᱤ, ᱱᱩᱭ ᱦᱚᱸ ᱟᱹᱰᱤ ᱟᱹᱰᱤ ᱥᱟᱨᱦᱟᱣ᱾ ᱯᱟᱧᱡᱟᱵᱽ ᱱᱮᱥᱱᱟᱞ ᱵᱮᱝᱠ ᱨᱤᱱᱤᱡ ᱢᱟᱨᱮ ᱠᱮᱥᱤᱭᱟᱨ ᱜᱚᱢᱠᱮ ᱛᱟᱦᱮᱸ ᱠᱟᱱᱟ᱾ ᱢᱮᱱᱮᱡᱟᱨ? ᱦᱩᱭ ᱠᱟᱱᱟ᱾ ᱢᱮᱱᱮᱡᱟᱨ ᱜᱚᱢᱠᱮ, ᱦᱮᱸ᱾ ᱨᱤᱴᱟᱭᱟᱨ ᱢᱮᱱᱮᱡᱟᱨ᱾ ᱩᱱᱠᱤᱱᱟᱜ ᱥᱟᱹᱜᱩᱱ ᱛᱤᱛᱮ ᱱᱚᱣᱟ ᱯᱟᱹᱧᱪᱤ ᱥᱟᱹᱲᱤ ᱥᱟᱯᱲᱟᱣ ᱟᱠᱟᱱᱟ᱾ ᱵᱟᱦ, ᱯᱩᱨᱟᱹ ᱮᱠᱫᱚᱢ᱾ ᱱᱚᱣᱟ ᱫᱚ ᱱᱟᱦᱟᱜ ᱛᱟᱵᱚᱱ ᱥᱤᱨᱯᱟᱹ ᱪᱟᱯᱟᱞ ᱟᱠᱷᱲᱟ ᱜᱮ ᱟᱹᱣᱨᱤ ᱢᱩᱪᱟᱹᱫᱚᱜᱼᱟ ᱱᱟᱦᱟᱜ᱾ ᱱᱤᱛᱚᱜ ᱦᱟᱹᱵᱤᱡ ᱛᱮ ᱦᱩᱭᱩᱜ ᱠᱟᱱᱟ 30 ᱢᱤᱱᱤᱴ ᱠᱷᱚᱱ ᱡᱟᱹᱥᱛᱤ ᱦᱩᱭᱩᱜ ᱠᱟᱱᱟ᱾ ᱡᱚᱛᱚ ᱦᱚᱲ ᱦᱩᱱᱟᱹᱝ ᱚᱞ ᱪᱤᱠᱤ ᱠᱤᱛᱟᱹᱵ ᱠᱚ ᱮᱢ ᱤᱫᱤᱭᱟᱠᱚ ᱜᱮᱭᱟ᱾ ᱟᱹᱰᱤ ᱡᱩᱛ ᱠᱚᱜᱼᱟ᱾ ᱦᱮᱸ, ᱦᱮᱸ, ᱦᱮᱸ᱾ ᱚᱱᱟ ᱠᱷᱟᱱ ᱫᱚ ᱱᱟᱯᱟᱭ ᱠᱚᱜᱼᱟ᱾ ᱤᱧᱟᱹᱜ ᱜᱟᱹᱰᱤ ᱢᱟ ᱦᱟᱱᱛᱮ ᱨᱤᱧ ᱫᱚᱦᱚ ᱦᱚᱴᱚ ᱠᱟᱫᱟ, ᱯᱨᱚᱡᱮᱠᱴ ᱥᱠᱩᱞ ᱥᱮᱫ ᱨᱮ᱾ ᱯᱨᱚᱡᱮᱠᱴ ᱥᱠᱩᱞ ᱥᱮᱫ ᱨᱮ᱾ ᱜᱟᱹᱰᱤᱢ ᱫᱚᱦᱚ ᱠᱟᱜᱼᱟ? ᱦᱳᱭ᱾ ᱟᱹᱰᱤ ᱥᱟᱺᱜᱤᱧ ᱨᱮ, ᱚᱱᱛᱮ ᱨᱮ᱾ ᱦᱮᱸ, ᱜᱚᱜᱚ ᱤᱫᱤᱭᱟ ᱵᱟᱠᱷᱟᱱ᱾ ᱱᱚᱛᱮ ᱦᱚᱲ᱾ ᱦᱮᱸ? ᱟᱹᱰᱤ ᱜᱷᱟᱹᱲᱤᱡ᱾ ᱛᱤᱱᱟᱹᱜ ᱢᱮᱱᱟᱜᱼᱟ? ᱮᱠ, ᱫᱩ, ᱛᱤᱱ, ᱪᱟᱨ ᱴᱷᱚ ᱢᱮᱱᱟᱜᱼᱟ, ᱯᱟᱸᱪ ᱴᱷᱚ᱾ ᱯᱟᱸᱪ ᱴᱷᱚ ᱢᱮᱱᱟᱜᱼᱟ᱾ ᱦᱳᱭ ᱵᱤᱱ, ᱦᱳᱭ ᱵᱤᱱ, ᱦᱳᱭ ᱵᱤᱱ, ᱮᱠᱫᱚᱢ ᱥᱟᱜᱟ ᱜᱚᱫᱚᱜ ᱵᱟᱠᱷᱟᱱ᱾ ᱟᱨᱚ ᱞᱟᱜᱽᱬᱮ ᱮᱱᱮᱡ ᱦᱩᱭᱩᱜᱼᱟ᱾ ᱚᱱᱟᱨᱮ ᱥᱟᱯᱲᱟᱣ ᱟᱠᱟᱱ ᱥᱤᱨᱯᱟᱹ ᱟᱨᱚ ᱛᱟᱦᱮᱸ ᱜᱚᱫᱚᱜᱼᱟ᱾ ᱞᱟᱜᱽᱬᱮ ᱮᱱᱮᱡ ᱵᱟᱠᱷᱨᱟ ᱡᱟᱦᱟᱸ ᱯᱨᱟᱭᱤᱡᱽ ᱠᱚ ᱥᱟᱯᱲᱟᱣ ᱟᱠᱟᱱᱟ, ᱱᱚᱣᱟ ᱞᱚᱜᱚᱱ ᱪᱟᱵᱟ ᱠᱟᱛᱮ ᱦᱟᱱᱟ ᱠᱟᱹᱢᱤ ᱦᱚᱨᱟ ᱵᱚᱱ ᱮᱦᱚᱵᱟ᱾ ᱫᱷᱟᱭ ᱫᱷᱟᱭ ᱣᱟ ᱠᱚ ᱠᱚᱱᱴᱮᱥᱴᱮᱱᱴ ᱪᱮᱫ ᱞᱮᱠᱟ ᱯᱨᱟᱭᱤᱡᱽ ᱵᱟᱞᱟ ᱫᱚ? दसनाथ सोरेन, आप जहाँ कहीं भी हो, आप अपना प्राइज डिस्ट्रीब्यूशन के लिए आइएगा इधर। ᱫᱟᱥᱱᱟᱛᱷ ᱥᱚᱨᱮᱱ ᱫᱚᱨᱯᱟᱹᱞᱤ, ᱟᱹᱵᱤᱱᱟᱜ ᱥᱤᱨᱯᱟᱹ ᱵᱤᱱ ᱪᱟᱞᱟ᱾ ᱞᱤᱞᱤ ᱥᱚᱨᱮᱱ ᱫᱩᱫᱷᱤᱭᱟᱹᱥᱚᱞ, ᱟᱹᱵᱤᱱ ᱱᱚᱣᱟ ᱯᱨᱟᱭᱤᱡᱽ ᱵᱤᱱ ᱤᱫᱤᱭᱟ᱾ ᱫᱟᱥᱢᱟ ᱥᱚᱨᱮᱱ, ᱵᱟᱞᱮ ᱧᱮᱞ ᱧᱟᱢᱮᱫ ᱵᱤᱱᱟ ᱱᱚᱣᱟ ᱥᱩᱨ ᱥᱩᱯᱩᱨ ᱨᱮ᱾ ᱟᱨ ᱧᱟᱢ ᱟᱹᱠᱤᱱ ᱱᱚᱣᱟ ᱞᱤᱞᱤ ᱥᱚᱨᱮᱱ, ᱫᱩᱫᱷᱤᱭᱟᱹ ᱥᱚᱨ᱾ ᱰᱨᱟᱢᱟ ᱠᱚ ᱢᱮᱱᱟᱜᱼᱟ ᱥᱮ ᱪᱮᱫ? ᱪᱮᱫ? ᱟᱹᱰᱤ ᱞᱚᱜᱚᱱ ᱱᱟᱭᱤᱴ ᱯᱨᱳᱜᱨᱟᱢ ᱢᱮᱱᱟᱜᱼᱟ ᱡᱟᱦᱟᱱᱟᱜ? ᱯᱨᱟᱭᱤᱡᱽ ᱵᱤᱱ ᱪᱮᱫ? ᱤᱫᱤᱭᱟ᱾ ᱵᱟᱯᱞᱟ ᱚᱲᱟᱜ? ᱚᱠᱟᱨᱮ? ᱱᱚᱰᱮ ᱜᱮ, ᱱᱚᱰᱮ ᱤᱪᱟᱹᱲᱥᱚᱨ᱾ ᱦᱮᱸ᱾ ᱤᱱᱴᱟᱨᱵᱷᱤᱭᱩ ᱠᱩᱞᱤ ᱦᱩᱭᱩᱜᱼᱟ ᱥᱮ ᱪᱮᱫ ᱱᱩᱠᱩ? ᱭᱟ, ᱞᱚᱜᱚᱱ ᱵᱤᱱ᱾ ᱦᱟᱹᱱᱤ ᱦᱟᱛᱟᱣᱮᱫ ᱫᱚ ᱦᱟᱹᱱᱤ᱾ ᱦᱟᱹᱱᱤ ᱦᱟᱛᱟᱣᱮᱫ ᱠᱟᱫᱟᱭ᱾ ᱚ, ᱟᱹᱵᱤᱱ ᱵᱟᱹᱱᱩᱜ ᱠᱚ ᱠᱷᱟᱱ ᱫᱚ ᱛᱟᱦᱮᱱᱚᱜᱼᱟ, ᱠᱟᱞᱚᱢ ᱟᱨᱚ ᱛᱷᱚᱲᱟ ᱮᱱᱮᱡ ᱫᱚᱦᱲᱟ ᱠᱟᱛᱮ ᱩᱰᱩᱠᱚᱜᱼᱟ᱾ ᱫᱩᱲᱩᱵ ᱵᱟᱲᱟ ᱫᱚ ᱵᱟᱝ ᱫᱚᱨᱠᱟᱨ ᱮᱠᱪᱩᱭᱮᱞᱤ ᱫᱚ᱾ ᱜᱷᱟᱱᱴᱤ ᱵᱮᱜᱽ᱾ ᱱᱟᱛᱮ ᱧᱚᱜ ᱨᱮ᱾ ᱱᱟᱛᱮ ᱧᱚᱜ ᱨᱮ, ᱱᱟᱛᱮ ᱧᱚᱜ ᱨᱮ᱾ ᱟᱹᱰᱤ ᱟᱹᱰᱤ ᱥᱟᱨᱦᱟᱣ᱾ ᱯᱩᱨᱟᱹ᱾ ᱟᱨ ᱱᱤᱛ ᱞᱟᱜᱽᱲᱮ ᱮᱱᱮᱡ ᱛᱮ ᱞᱟᱜᱟᱱ ᱠᱚ ᱦᱚᱨᱚᱵᱚᱨᱚ ᱠᱟᱱᱟ᱾ ᱥᱚᱡᱷᱮ ᱧᱚᱜ ᱫᱚᱦᱚᱭ ᱵᱤᱱ᱾ ᱪᱚᱞᱚ ᱴᱷᱤᱠ ᱜᱮᱭᱟ᱾ ᱥᱟᱭᱤᱰ ᱢᱮ, ᱥᱟᱭᱤᱰ ᱢᱮ, ᱥᱟᱭᱤᱰ ᱢᱮ ᱞᱚᱜᱚᱱ᱾ ᱢᱚᱱᱤ ᱯᱚᱨᱥ ᱠᱚᱦᱚᱸ ᱢᱮᱱᱟᱜᱼᱟ ᱥᱮ ᱪᱮᱫ? ᱦᱳᱭ, ᱪᱮᱫ ᱠᱚ ᱦᱳᱭ, ᱤᱭᱟᱹ ᱠᱟᱜᱼᱟ, ᱢᱚᱱᱤ ᱯᱚᱨᱥ ᱠᱚ᱾ ᱟᱹᱰᱤ ᱩᱥᱟᱹᱨᱟ ᱯᱨᱟᱭᱤᱡᱽ ᱰᱤᱥᱴᱨᱤᱵᱤᱭᱩᱥᱚᱱ ᱯᱮ ᱛᱟᱵᱚᱱ᱾ ᱴᱟᱠᱟ ᱨᱮᱸᱜᱮᱡ ᱠᱤᱫᱤᱧᱟ᱾ ᱥᱚᱲᱮ ᱢᱮᱱᱟᱜᱼᱟ? ᱢᱮᱱᱟᱜ ᱜᱮᱭᱟ, ᱥᱚᱲᱮ ᱫᱚ ᱵᱟᱝ ᱪᱟᱵᱟᱜᱼᱟ᱾ ᱟᱨ ᱡᱚᱦᱟᱨ ᱜᱮ᱾ ᱟᱨ ᱮᱠᱞᱟ ᱜᱮ ᱪᱟᱞᱟᱜ ᱦᱩᱭᱩᱜᱼᱟ, ᱚᱠᱚᱭ ᱦᱚᱸ ᱵᱟᱹᱧ ᱧᱮᱞ ᱫᱟᱲᱮᱭᱟᱜᱼᱟ᱾ ᱦᱟᱣᱟ ᱞᱮᱠᱟ ᱞᱟᱜᱟᱣ᱾ ᱦᱮᱸ? ᱡᱚᱴᱟᱣ ᱠᱟᱹᱢᱤ ᱠᱷᱚᱱᱟᱜ ᱰᱟᱭᱨᱮᱠᱴ ᱤᱧ ᱦᱮᱡ ᱟᱠᱟᱱᱟ᱾ ᱠᱟᱹᱢᱤ ᱜᱮ ᱩᱢ ᱠᱟᱹᱱᱟᱹᱧ ᱟᱨ ᱦᱮᱸ᱾ ᱢᱟ ᱢᱟᱹᱭ, ᱟᱯᱮ ᱦᱚᱸ ᱜᱚᱰ ᱯᱮ, ᱟᱯᱮ ᱦᱚᱸ ᱜᱚᱰ ᱯᱮ᱾ ᱟᱹᱵᱤᱱ ᱦᱚᱸ ᱞᱮᱴᱚ ᱠᱚ ᱦᱟᱹᱴᱤᱧ ᱵᱤᱱ᱾ ᱰᱚᱵᱚᱞ ᱵᱮᱜᱽ ᱠᱟᱱᱟ᱾ ᱰᱚᱵᱚᱞ ᱰᱚᱵᱚᱞ ᱵᱮᱜᱽ ᱠᱟᱱᱟ᱾ ᱢᱟᱲᱟᱝ ᱠᱷᱚᱱ ᱢᱤᱫᱴᱮᱡ ᱵᱮᱜᱽ ᱜᱚᱜ ᱠᱟᱜᱼᱟ ᱟᱨ ᱫᱚᱦᱲᱟ᱾ ᱦᱮᱸ, ᱚᱱᱟ ᱨᱮᱫᱚ ᱥᱟᱦᱚᱵ ᱜᱮᱭᱟ ᱱᱟᱦᱟᱜ ᱢᱤᱫᱴᱟᱝ ᱱᱤᱛᱚᱜ ᱫᱚ᱾ ᱦᱮᱸ, हो गया, ओवर। ᱥᱴᱳᱨᱮᱡᱽ ᱚᱵᱷᱟᱨ᱾ ᱟᱨᱚᱛᱤ ᱦᱮᱢᱵᱨᱚᱢ, ᱤᱥᱤᱞᱤᱭᱮ ᱚᱱᱟ ᱛᱮᱜᱮ ᱤᱧ ᱰᱟᱭᱨᱮᱠᱴ ᱱᱟᱧ ᱤᱭᱟᱹ ᱟᱠᱟᱫ᱾ ᱫᱩᱲᱩᱵ ᱞᱮᱱ ᱜᱮ᱾ हो गया। हैं? हम तो लाइव चला रहे हैं, इसीलिए जो देखेगा, देखेगा। ᱵᱷᱟᱨᱚᱛᱤ ᱦᱮᱢᱵᱨᱚᱢ, ᱟᱥᱚᱱᱢᱩᱱᱤ, ᱫᱮᱞᱟ ᱦᱤᱡᱩᱜ ᱵᱤᱱ ᱟᱨ ᱟᱹᱵᱤᱱᱟᱜ ᱯᱨᱟᱭᱤᱡᱽ ᱵᱤᱱ ᱤᱫᱤᱭᱟ᱾ ᱟᱨ ᱱᱚᱣᱟ ᱥᱤᱨᱯᱟᱹ ᱪᱟᱞᱚᱜᱼᱟ ᱜᱩᱨᱩ ᱜᱚᱢᱠᱮ ᱪᱚᱨᱚᱱ ᱢᱟᱨᱰᱤ ᱜᱚᱢᱠᱮ᱾ ᱜᱩᱨᱩ ᱜᱚᱢᱠᱮ ᱪᱚᱨᱚᱱ᱾ ᱫᱮᱞᱟ᱾ ᱟᱨ ᱱᱚᱛᱮ ᱵᱚᱱ ᱧᱮᱞ ᱫᱟᱲᱮᱭᱟᱠᱚᱣᱟ ᱦᱟᱸᱜ, ᱟᱨ ᱟᱹᱰᱤ ᱜᱟᱱ ᱢᱮᱱᱟᱜ ᱠᱚᱜᱮᱭᱟ᱾ ᱜᱩᱨᱩᱪᱚᱨᱚᱱ ᱢᱟᱨᱰᱤ ᱜᱚᱢᱠᱮ ᱛᱟᱹᱠᱤᱱᱟᱜ ᱛᱤ ᱛᱮ ᱱᱚᱣᱟ ᱥᱤᱨᱯᱟᱹ ᱪᱟᱯᱟᱞᱚᱜᱼᱟ᱾ ᱟᱹᱵᱤᱱ ᱫᱮᱞᱟ ᱥᱟᱢᱟᱝ ᱥᱮᱫ ᱦᱤᱡᱩᱜ ᱵᱤᱱ ᱟᱨ ᱢᱟᱹᱭ ᱵᱷᱟᱨᱚᱛᱤ ᱦᱮᱢᱵᱨᱚᱢ ᱟᱥᱚᱱᱢᱩᱱᱤ ᱥᱤᱨᱯᱟᱹ ᱪᱟᱞᱟᱭ ᱵᱤᱱ ᱟᱨ ᱥᱟᱨᱴᱤᱯᱷᱤᱠᱮᱴ ᱦᱚᱸ ᱮᱢᱟᱭ ᱛᱟᱵᱚᱱ ᱯᱮ᱾ ᱪᱷᱟᱭᱟ ᱯᱮ ᱠᱚᱢᱮᱜᱼᱟ, ᱪᱷᱟᱭᱟ᱾ ᱤᱱᱟᱹ ᱯᱚᱨᱮ 19 ᱨᱮᱱᱟᱜ ᱯᱨᱟᱭᱤᱡᱽ ᱥᱳᱢᱵᱟᱨᱤ ᱠᱤᱥᱠᱩ, ᱫᱚᱨᱠᱩᱞᱤ᱾ ᱟᱨ ᱱᱚᱣᱟ ᱥᱤᱨᱯᱟᱹ ᱫᱚ ᱪᱟᱞᱟᱜᱼᱟ ᱫᱩᱨᱜᱟᱹ ᱦᱟᱸᱥᱫᱟ ᱜᱚᱢᱠᱮ ᱛᱟᱹᱠᱤᱱᱟᱜ ᱛᱤ ᱛᱮ᱾ ᱢᱟ ᱫᱮᱞᱟ ᱱᱚᱛᱮ ᱥᱟᱢᱟᱝ ᱥᱮᱫ᱾ 19 ᱱᱚᱢᱵᱚᱨ ᱯᱨᱟᱭᱤᱡᱽ ᱥᱳᱢᱵᱟᱨᱤ ᱠᱤᱥᱠᱩ, ᱧᱟᱢᱟᱠᱤᱱ ᱥᱳᱢᱵᱟᱨᱤ ᱠᱤᱥᱠᱩ ᱟᱨ ᱪᱟᱞᱚᱜᱼᱟ ᱫᱩᱨᱜᱟᱹ ᱦᱟᱸᱥᱫᱟ ᱜᱚᱢᱠᱮ ᱛᱟᱹᱠᱤᱱᱟᱜ ᱛᱤ ᱛᱮ᱾ ᱵᱟᱝ᱾ ᱢᱩᱪᱟᱹᱫ ᱥᱤᱨᱯᱟᱹ ᱞᱮᱠᱟᱛᱮ ᱯᱟᱞᱮᱱᱚᱜ ᱢᱟᱱᱤ ᱯᱚᱨᱥ᱾ ᱡᱳᱨ ᱫᱷᱟᱨᱟ ᱠᱚᱢᱤᱴᱤ ᱠᱚᱲᱟ ᱠᱚ ᱟᱨ ᱵᱟᱝ ᱧᱮᱧᱮᱞᱤᱭᱟᱹ ᱠᱚ ᱟᱹᱰᱤ ᱡᱳᱨ ᱯᱮ ᱛᱟᱦᱮᱸ ᱛᱟᱵᱚᱱᱟ᱾ ᱨᱟᱭᱢᱩᱱᱤ ᱦᱟᱸᱥᱫᱟ ᱢᱩᱪᱟᱹᱫ ᱚᱱᱟ ᱴᱮᱲᱜᱟ 20 ᱨᱮᱱᱟᱜ ᱯᱨᱟᱭᱤᱡᱽ ᱵᱤᱱ ᱤᱫᱤᱭᱟ᱾ ᱨᱟᱭᱢᱩᱱᱤ ᱦᱟᱸᱥᱫᱟ ᱴᱮᱲᱜᱟ᱾ ᱟᱨ ᱱᱚᱣᱟ ᱥᱤᱨᱯᱟᱹ ᱫᱚ ᱪᱟᱞᱟᱜᱼᱟ ᱟᱵᱚᱭᱤᱡ ᱡᱟᱦᱮᱨ ᱜᱟᱲ ᱨᱤᱱ ᱱᱟᱭᱠᱮ ᱵᱟᱵᱟ ᱢᱟᱱᱥᱤᱝ ᱥᱚᱨᱮᱱ ᱜᱚᱢᱠᱮ ᱛᱟᱹᱠᱤᱱᱟᱜ ᱛᱤ ᱛᱮ ᱱᱚᱣᱟ ᱫᱚ ᱪᱟᱞᱚᱜᱼᱟ᱾ ᱡᱟᱶᱟᱭ ᱚᱲᱟᱜ ᱢᱟᱱᱤ ᱯᱟᱨᱥ ᱠᱚ ᱤᱫᱤ ᱵᱟᱲᱟᱭᱟ ᱥᱮ ᱪᱮᱫ ᱞᱮᱠᱟ? ᱵᱮᱴᱟ ᱥᱤᱛᱚᱞ, ᱫᱟᱜ ᱞᱮᱠᱟ ᱠᱟᱱᱟᱢ᱾ ᱚᱠᱟᱨᱮ ᱢᱮᱱᱟᱜ ᱢᱮᱭᱟ ᱵᱟᱵᱟ? ᱦᱤᱡᱩᱜ ᱢᱮᱥᱮ᱾ ᱫᱮᱞᱟ, ᱱᱚᱣᱟ ᱥᱤᱨᱯᱟᱹ ᱪᱟᱞᱚᱜᱼᱟ ᱢᱟᱱᱤ ᱯᱟᱨᱥ ᱟᱵᱚᱭᱤᱡ ᱱᱟᱭᱠᱮ ᱵᱟᱵᱟ ᱛᱤ ᱛᱮ, ᱫᱤᱥᱩᱣᱟᱹ ᱡᱟᱦᱮᱨ ᱜᱟᱲ ᱱᱟᱭᱠᱮ ᱢᱟᱱᱥᱤᱝ ᱥᱚᱨᱮᱱ ᱜᱚᱢᱠᱮ ᱛᱟᱹᱠᱤᱱᱟᱜ ᱥᱟᱹᱜᱩᱱ ᱛᱤ ᱛᱮ ᱪᱟᱞᱚᱜ ᱠᱟᱱᱟ᱾ ᱟᱹᱰᱤ ᱡᱳᱨ ᱵᱚ ᱛᱟᱭᱚᱢ ᱢᱟ᱾ ᱦᱩᱭ ᱠᱟᱱᱟ᱾ ᱚᱞᱪᱤᱠᱤ ᱵᱳᱭ ᱢᱟ ᱢᱮᱱᱟᱜ ᱠᱷᱟᱱ ᱮᱢᱟ ᱠᱚ ᱛᱟᱵᱚᱱ ᱯᱮ᱾ ᱟᱨ ᱩᱪᱷᱟᱹᱱ ᱛᱟᱦᱮᱱ ᱠᱟᱱᱟ, ᱮᱱᱟᱝ ᱠᱷᱚᱱ ᱠᱚ ᱢᱮᱱ ᱟᱠᱟᱫᱼᱟ, ᱱᱤᱛᱚᱜ ᱵᱟᱹᱭᱥᱟᱹᱠᱷ ᱠᱩᱱᱟᱹᱢᱤ ᱛᱮ ᱡᱚᱛᱚ ᱦᱚᱲ ᱚᱲᱟᱜ ᱨᱮ ᱚᱞᱪᱤᱠᱤ ᱵᱚ ᱥᱮᱬᱟᱭ ᱢᱟ᱾ ᱟᱨ ᱵᱟᱹᱭᱥᱟᱹᱠᱷ ᱠᱩᱱᱟᱹᱢᱤ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱟᱹᱛᱩ ᱨᱮ ᱥᱟᱱᱟᱢ ᱦᱚᱲ ᱨᱟᱹᱥᱠᱟᱹ ᱛᱮᱵᱚ ᱢᱟᱱᱟᱣᱟ᱾ ᱚᱱᱟ ᱠᱷᱟᱹᱛᱤᱨ ᱵᱚ ᱨᱟᱹᱥᱠᱟᱹᱜᱼᱟ, ᱪᱮᱫᱟᱜ ᱥᱮ ᱡᱚᱛᱚ ᱦᱚᱲ ᱟᱵᱚ ᱚᱞᱪᱤᱠᱤ ᱛᱮᱵᱚ ᱥᱮᱪᱮᱫ ᱮᱱᱟ ᱢᱮᱱᱛᱮ᱾ ᱚᱱᱟᱛᱮ ᱱᱮᱦᱚᱨ, ᱜᱟᱯᱟ ᱢᱮᱭᱟᱝ ᱠᱷᱚᱱ ᱜᱮ ᱪᱟᱞᱟᱣ ᱠᱟᱛᱮ ᱪᱷᱩᱴᱟᱹᱜ ᱢᱟ ᱚᱞᱪᱤᱠᱤ ᱟᱵᱚ ᱪᱮᱫ ᱞᱮᱠᱟ ᱡᱚᱛᱚ ᱦᱚᱲ ᱪᱮᱫᱚᱜ ᱫᱚᱨᱠᱟᱨᱚᱜ ᱠᱟᱱᱟ, ᱟᱨ ᱚᱱᱟ ᱟᱵᱚᱣᱟᱜ ᱠᱟᱱᱟ, ᱜᱤᱫᱽᱨᱟᱹ ᱠᱚᱦᱚᱸ ᱞᱟᱹᱭ ᱫᱚᱨᱠᱟᱨᱚᱜ ᱠᱟᱱᱟ, ᱚᱱᱟᱛᱮ ᱚᱞ ᱯᱟᱲᱦᱟᱣ ᱦᱚᱪᱚ ᱫᱚᱨᱠᱟᱨᱚᱜ ᱠᱟᱱᱟ᱾ ᱴᱷᱤᱠᱟ᱾ ᱢᱟᱹᱫᱟᱹᱲᱤᱭᱟᱹ ᱠᱚ᱾ बहुत हो गया। ᱥᱟᱛᱵᱩᱱᱩ ᱢᱩᱨᱢᱩ, ᱴᱟᱢᱟᱠ ᱨᱩ, ᱵᱚᱲᱯᱩᱠᱷᱨᱤ, ᱵᱩᱰᱷᱤᱯᱩᱠᱷᱨᱤ, ᱥᱟᱱᱛᱚᱱᱩ ᱢᱩᱨᱢᱩ, ᱴᱟᱢᱟᱠ ᱨᱩ᱾ ᱟᱹᱰᱤ ᱞᱚᱜᱚᱱ ᱱᱚᱰᱮ ᱵᱤᱱ ᱥᱮᱴᱮᱨᱚᱜᱼᱟ ᱟᱨ ᱯᱨᱟᱭᱤᱡᱽ ᱵᱤᱱ ᱤᱫᱤ ᱛᱟᱹᱵᱤᱱᱟ᱾ ᱥᱟᱱᱛᱚᱱᱩ ᱢᱩᱨᱢᱩ᱾ ᱱᱚᱣᱟ ᱥᱤᱨᱯᱟᱹ ᱪᱟᱞᱟᱜᱼᱟ ᱥᱤᱛᱚᱞ ᱦᱮᱢᱵᱨᱚᱢ ᱜᱚᱢᱠᱮ, ᱡᱟᱦᱟᱸ ᱨᱮᱜᱮ ᱢᱮᱱᱟᱜ ᱵᱤᱱᱟ, ᱟᱹᱰᱤ ᱞᱚᱜᱚᱱ ᱵᱤᱱ ᱦᱤᱡᱩᱜᱼᱟ ᱟᱨ ᱥᱤᱨᱯᱟᱹ ᱵᱤᱱ ᱪᱟᱞᱟ᱾ ᱵᱟᱹᱵᱩ ᱥᱤᱛᱚᱞ, ᱵᱟᱹᱵᱩ ᱥᱤᱛᱚᱞ᱾ ᱫᱮᱞᱟ ᱦᱤᱡᱩᱜ ᱢᱮ, ᱫᱮᱞᱟ᱾ ᱵᱩᱲᱦᱤ ᱯᱩᱠᱷᱨᱤ᱾ ᱥᱤᱛᱚᱞ ᱢᱩᱨᱢᱩ ᱜᱚᱢᱠᱮ, ᱡᱟᱦᱟᱸ ᱨᱮ ᱢᱮᱱᱟᱜ ᱵᱤᱱᱟ, ᱟᱹᱰᱤ ᱦᱚᱭ ᱫᱟᱜ ᱞᱮᱠᱟ ᱵᱤᱱ ᱭᱟ, ᱞᱚᱜᱚᱱ ᱞᱚᱜᱚᱱ ᱯᱮ, ᱜᱟᱹᱰᱤ ᱯᱮ ᱥᱞᱳᱭᱟ ᱟᱹᱰᱤ ᱡᱳᱨ᱾ ᱡᱟᱦᱟᱸᱭ ᱧᱮᱞ ᱯᱮ ᱥᱮ ᱚᱱᱛᱮ᱾ ᱟᱨᱮ, ᱱᱚᱱᱫᱚ ᱜᱳᱯᱟᱞ ᱮᱢᱟᱭ ᱜᱮ᱾